ᱥᱮᱨᱢᱟ ᱛᱮ ᱪᱟᱞᱟᱜ ᱢᱚᱛᱞᱚᱵ ᱤᱥᱚᱨ ᱵᱟᱵᱟ ᱴᱷᱮᱡ ᱪᱟᱞᱟᱜ᱾ ᱟᱨ ᱤᱥᱚᱨ ᱵᱟᱵᱟ ᱴᱷᱮᱡ ᱢᱟᱱᱣᱟ ᱠᱚ ᱪᱮᱫ ᱞᱮᱠᱟ ᱛᱮᱠᱚ ᱪᱟᱞᱟᱜᱼᱟ, ᱚᱱᱟ ᱨᱮᱱᱟᱜ ᱚᱠᱟ ᱦᱚᱨ ᱤᱥᱚᱨ ᱵᱟᱵᱟᱭ ᱵᱮᱱᱟᱣ ᱟᱠᱟᱫ, ᱚᱱᱟ ᱦᱚᱨ ᱫᱚ ᱯᱨᱚᱵᱷᱩ ᱡᱤᱥᱩ ᱢᱟᱹᱥᱤ ᱜᱮᱭ ᱵᱮᱱᱟᱣ ᱟᱠᱟᱫᱮᱭᱟ᱾ ᱱᱚᱰᱮ ᱟᱹᱰᱤ ᱥᱟᱯᱷᱟ ᱛᱮ ᱱᱚᱣᱟᱭ ᱢᱮᱱ ᱮᱫᱟ, ᱮᱠᱮᱱ ᱯᱨᱚᱵᱷᱩ ᱡᱤᱥᱩ ᱢᱟᱹᱥᱤ ᱜᱮ ᱥᱮᱨᱢᱟ ᱠᱷᱚᱱᱮ ᱦᱮᱡ ᱟᱠᱟᱱᱟ ᱟᱨ ᱥᱮᱨᱢᱟ ᱛᱮ ᱪᱟᱞᱟᱣ ᱨᱩᱣᱟᱹᱲ ᱟᱠᱟᱱᱟ᱾ ᱩᱱᱤᱭᱟᱜ ᱤᱛᱟᱹ ᱫᱚ ᱟᱫᱚᱢ ᱠᱷᱚᱡ ᱫᱚ ᱵᱟᱝ, ᱩᱱᱤᱭᱟᱜ ᱤᱛᱟᱹ ᱫᱚ ᱥᱮᱨᱢᱟ ᱵᱟᱵᱟ ᱠᱷᱚᱡ ᱦᱮᱡ ᱞᱮᱱᱟ᱾ ᱠᱩᱸᱣᱟᱨᱤ ᱠᱩᱲᱤ ᱠᱷᱚᱡ ᱡᱟᱱᱟᱢᱚᱜ ᱨᱮᱭᱟᱜ ᱢᱤᱫᱴᱮᱱ ᱢᱟᱨᱟᱝ ᱡᱚᱥ ᱟᱨ ᱢᱚᱛᱞᱚᱵ ᱜᱮ ᱱᱚᱣᱟ ᱛᱟᱦᱮᱸ ᱠᱟᱱᱟ ᱡᱮ ᱩᱱᱤ ᱫᱚ ᱟᱫᱚᱢ ᱨᱮᱱ ᱤᱛᱟᱹ ᱫᱚᱭ ᱵᱟᱝ ᱠᱟᱱᱟ᱾ ᱮᱱᱛᱮ ᱟᱫᱚᱢ ᱨᱮᱱ ᱤᱛᱟᱹ ᱦᱚᱛᱮᱡ ᱮ ᱛᱟᱦᱮᱱ ᱠᱷᱟᱡ, ᱟᱫᱚᱢ ᱠᱷᱚᱡ ᱦᱚᱛᱮᱡ ᱮ ᱡᱟᱱᱟᱢ ᱞᱮᱱ ᱠᱷᱟᱡ, ᱟᱫᱚᱢ ᱨᱮᱱ ᱵᱚᱝᱥᱚ ᱦᱚᱛᱮᱡ ᱮ ᱛᱟᱦᱮᱱ ᱠᱷᱟᱡ, ᱩᱱᱤ ᱢᱟ ᱠᱟᱹᱭ ᱱᱤᱭᱟᱹᱛ ᱜᱮ ᱡᱟᱱᱟᱢ ᱠᱚᱜ᱾ ᱛᱚ ᱢᱤᱫᱴᱮᱱ ᱦᱚᱲ ᱠᱟᱹᱭ ᱱᱤᱭᱟᱹᱛ ᱛᱮ ᱡᱩᱫᱤ ᱡᱟᱱᱟᱢ ᱟᱠᱟᱱ ᱠᱷᱟᱡ, ᱟᱨ ᱢᱤᱫᱴᱮᱱ ᱮᱴᱟᱜ ᱠᱟᱹᱭ ᱦᱟᱱ ᱦᱚᱲ ᱫᱚ ᱪᱤᱠᱟᱛᱮ ᱵᱟᱧᱪᱟᱣ ᱫᱟᱲᱮᱭᱟᱭᱟ? ᱱᱚᱣᱟ ᱤᱭᱟᱹ ᱛᱮᱜᱮ ᱡᱤᱥᱩ ᱢᱟᱹᱥᱤ ᱢᱚᱛᱚ ᱠᱟᱱ ᱜᱮᱭᱟ ᱥᱮᱨᱢᱟ ᱪᱟᱞᱟᱜ ᱦᱚᱨ ᱫᱚ᱾ ᱮᱱᱛᱮ ᱩᱱᱤ ᱜᱮ ᱫᱷᱚᱨᱚᱢ ᱠᱤᱪᱨᱤᱡ ᱟᱱᱛᱮ ᱱᱚᱣᱟ ᱫᱷᱟᱹᱨᱛᱤ ᱨᱮ ᱦᱮᱡ ᱮᱱᱟ, ᱫᱷᱚᱨᱚᱢ ᱦᱚᱨ ᱛᱮ ᱦᱮᱡ ᱮᱱᱟ, ᱫᱷᱚᱨᱚᱢ ᱡᱤᱵᱚᱱᱮ ᱠᱷᱮᱢᱟᱣ ᱠᱮᱫᱟ, ᱫᱷᱚᱨᱚᱢ ᱠᱤᱪᱨᱤᱡ ᱟᱵᱚᱭ ᱦᱚᱨᱚᱜ ᱟᱫ ᱵᱚᱱᱟ, ᱟᱵᱚᱣᱟᱜ ᱢᱟᱹᱭᱞᱟᱹ ᱠᱤᱪᱨᱤᱡ ᱦᱚᱨᱚᱜ ᱠᱟᱛᱮ ᱠᱨᱩᱥ ᱨᱮ ᱫᱟᱬᱮᱭᱮᱱᱟ᱾